ᱦᱟᱭ ᱦᱮᱞᱳ, ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱛᱟᱵᱚᱱ ᱦᱟᱸᱜ, ᱱᱚᱜᱼᱚᱭ ᱤᱧ ᱯᱟᱹᱪᱷᱞᱟᱹ ᱯᱟᱥᱴᱟ ᱵᱷᱤᱭᱩ ᱪᱮᱫ ᱞᱮᱠᱟ ᱧᱮᱞᱚᱜ ᱠᱟᱱᱟ, ᱵᱚᱦᱩᱛ ᱥᱩᱱᱫᱚᱨ ᱪᱮᱦᱨᱟ ᱧᱮᱞᱚᱜ ᱠᱟᱱᱟ᱾ ᱟᱨ ᱱᱚᱣᱟ ᱫᱚ ᱱᱟᱦᱟᱜ ᱟᱞᱮ ᱟᱹᱛᱩ ᱨᱮᱱᱟᱜ ᱵᱩᱨᱩ ᱟᱲᱮ ᱠᱟᱱᱟ᱾ ᱟᱨ ᱱᱚᱣᱟ ᱟᱲᱮ ᱛᱮᱫᱚ ᱱᱟᱦᱟᱜ ᱟᱵᱚ ᱨᱮᱞ ᱞᱟᱭᱤᱱ ᱥᱮᱱ ᱟᱠᱟᱱᱟ᱾ ᱟᱨ ᱡᱟᱹᱥᱛᱤ ᱠᱚᱨᱮ ᱠᱚ ᱱᱚᱣᱟ ᱡᱟᱭᱜᱟ ᱵᱚᱦᱩᱛ ᱪᱮᱦᱨᱟ, ᱵᱚᱦᱩᱛ ᱥᱩᱱᱫᱚᱨ ᱧᱮᱞᱚᱜ ᱠᱟᱱᱟ᱾ ᱟᱨ ᱛᱮᱦᱮᱧ ᱫᱚ ᱱᱟᱦᱟᱜ ᱤᱧ ᱫᱚ ᱱᱚᱛᱮ ᱦᱮᱡ ᱨᱮᱭᱟᱜ ᱠᱟᱨᱚᱱ ᱫᱚ ᱦᱩᱭᱩᱜ ᱠᱟᱱᱟ ᱱᱟᱦᱟᱜ ᱛᱟᱵᱚᱱ, ᱢᱮᱨᱚᱢ ᱠᱚᱧ ᱟᱹᱜᱩ ᱟᱠᱟᱫ ᱠᱚᱣᱟ ᱟᱨ ᱢᱮᱨᱚᱢ ᱠᱚᱧ ᱜᱩᱯᱤ ᱟᱠᱟᱫ ᱠᱚᱣᱟ᱾ ᱢᱮᱨᱚᱢ ᱛᱟᱵᱚᱱ ᱚᱠᱟ ᱥᱮᱫ ᱨᱮᱠᱚ ᱟᱹᱛᱤᱧ ᱠᱟᱱᱟ, ᱩᱱᱠᱩ ᱠᱚ ᱱᱟᱦᱟᱜ ᱤᱧ ᱧᱮᱞ ᱦᱚᱪᱚ ᱯᱮᱭᱟ᱾ ᱟᱨ ᱧᱮᱞᱮᱫ ᱠᱚᱣᱟ ᱯᱮ ᱛᱟᱵᱚᱱ ᱦᱟᱸᱜ, ᱟᱨ ᱱᱩᱠᱩ ᱚᱱᱛᱮ ᱨᱮᱠᱚ ᱟᱹᱛᱤᱧ ᱠᱟᱱᱟ, ᱱᱚᱣᱟ ᱟᱲᱮ ᱨᱮᱜᱮ ᱱᱟᱦᱟᱜ᱾ ᱟᱹᱰᱤ ᱠᱷᱩᱵ ᱥᱩᱱᱫᱚᱨ ᱪᱮᱦᱨᱟ ᱡᱟᱭᱜᱟ ᱟᱨ ᱱᱟᱯᱟᱭ ᱫᱷᱟᱨᱟ ᱜᱷᱟᱥ ᱟᱠᱟᱱᱟ᱾ ᱟᱨ ᱟᱠᱚ ᱦᱚᱸ ᱚᱱᱛᱮ ᱨᱮᱠᱚ ᱟᱹᱛᱤᱧ ᱠᱟᱱᱟ ᱟᱨ ᱤᱧ ᱦᱚᱸ ᱱᱚᱛᱮ ᱨᱤᱧ ᱫᱩᱲᱩᱵ ᱟᱠᱟᱱᱟ᱾ ᱟᱫᱚ ᱱᱚᱣᱟ ᱪᱮᱦᱨᱟ ᱠᱚ ᱧᱮᱞ ᱠᱟᱛᱮᱫ ᱢᱚᱱᱮ ᱨᱮ ᱩᱭᱦᱟᱹᱨ ᱦᱮᱡ ᱮᱱᱟ, ᱱᱚᱣᱟ ᱟᱯᱮ ᱠᱚ ᱴᱷᱮᱱᱤᱧ ᱥᱮᱭᱟᱨ ᱞᱮᱠᱷᱟᱱ ᱱᱤᱦᱟᱹᱛᱤ ᱟᱯᱮ ᱦᱚᱸ ᱱᱚᱣᱟ ᱪᱮᱦᱨᱟ ᱧᱮᱞ ᱠᱟᱛᱮᱫ ᱢᱤᱫ ᱚᱸᱰᱮᱠ ᱢᱚᱱᱮ ᱠᱚ ᱨᱮᱦᱚᱸ ᱯᱮ ᱡᱤᱭᱟᱹᱲᱟ᱾ ᱛᱚ ᱱᱚᱣᱟ ᱠᱚ ᱵᱷᱟᱹᱵᱤ ᱠᱟᱛᱮᱫ ᱱᱚᱣᱟ ᱵᱷᱤᱰᱤᱭᱳ ᱫᱚ ᱱᱟᱦᱟᱜ ᱟᱯᱮ ᱠᱚ ᱞᱟᱹᱜᱤᱫ ᱜᱤᱧ ᱵᱮᱱᱟᱣᱮᱫᱼᱟ᱾ ᱟᱨ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱚᱣᱟ ᱨᱮᱞ ᱞᱟᱭᱤᱱ ᱦᱚᱸ ᱢᱮᱱᱟᱜᱼᱟ᱾ ᱱᱚᱣᱟ ᱵᱩᱨᱩ ᱟᱲᱮ ᱟᱲᱮ ᱛᱮ ᱠᱷᱩᱵ ᱥᱩᱱᱫᱚᱨ ᱵᱩᱨᱩ ᱠᱚ ᱧᱮᱞᱚᱜ ᱠᱟᱱᱟ, ᱟᱹᱰᱤ ᱱᱟᱯᱟᱭ, ᱟᱹᱰᱤ ᱪᱮᱦᱨᱟ ᱧᱮᱞᱚᱜ ᱠᱟᱱᱟ᱾ ᱟᱨ ᱱᱚᱣᱟ ᱡᱟᱭᱜᱟ ᱧᱮᱞ ᱠᱟᱛᱮ ᱛᱟᱵᱚ ᱠᱚᱢᱮᱱᱴ ᱯᱮ, ᱪᱮᱫ ᱞᱮᱠᱟ ᱯᱮ ᱧᱮᱞ ᱠᱮᱜᱼᱟ ᱱᱚᱣᱟ ᱡᱟᱭᱜᱟ ᱠᱚ ᱜᱟᱛᱮ ᱠᱚ᱾ ᱟᱨ ᱡᱟᱹᱥᱛᱤ ᱫᱚ ᱵᱟᱵᱚᱱ ᱵᱤᱞᱚᱢᱟ, ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱛᱮ ᱠᱷᱚᱱ ᱜᱮᱵᱚᱱ ᱮᱦᱚᱵᱮᱜᱼᱟ᱾ ᱟᱨ ᱛᱮᱦᱮᱧᱟᱜ ᱵᱞᱚᱜ ᱵᱷᱤᱰᱤᱭᱳ ᱮᱦᱚᱵ ᱢᱟᱲᱟᱝ ᱨᱮ ᱤᱧ ᱜᱮ ᱛᱟᱵᱚᱱ ᱮᱢ ᱮ ᱦᱟᱸᱥᱫᱟ, ᱟᱨ ᱟᱯᱮ ᱯᱮ ᱧᱮᱞᱟ ᱛᱟᱵᱚᱱ ᱮᱢ ᱮ ᱦᱟᱸᱥᱫᱟ ᱥᱟᱱᱛᱟᱲ ᱯᱨᱚᱰᱟᱠᱴ ᱟᱹᱛᱩ ᱨᱮᱱᱟᱜ ᱵᱞᱚᱜ ᱵᱷᱤᱰᱤᱭᱳ᱾ ᱟᱨ ᱜᱟᱛᱮ ᱠᱚ ᱛᱟᱵᱚᱱ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱷᱟᱹᱜᱤ ᱨᱮᱯᱮ ᱛᱟᱦᱮᱱᱟ, ᱟᱨ ᱤᱧ ᱦᱚᱸ ᱵᱷᱟᱹᱜᱤ ᱨᱮ ᱢᱤᱱᱟᱹᱧᱟ᱾ ᱟᱨ ᱪᱮᱫ ᱤᱧ ᱢᱮᱱᱮᱫᱼᱟ, ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱫᱚ ᱱᱚᱣᱟ ᱵᱩᱨᱩ ᱞᱟᱴᱟ ᱥᱮᱫ ᱠᱷᱚᱱ ᱜᱮᱵᱚᱱ ᱮᱛᱚᱦᱚᱵ ᱠᱟᱜᱼᱟ᱾ ᱟᱨ ᱜᱟᱛᱮ ᱠᱚ, ᱟᱞᱮ ᱚᱲᱟᱜ ᱫᱚ ᱱᱟᱦᱟᱜ ᱛᱟᱞᱮ ᱚᱱ ᱚᱱᱛᱮ ᱨᱮ, ᱡᱟᱦᱟᱸ ᱨᱤᱧ ᱩᱫᱩᱜ ᱟᱠᱟᱫ, ᱚᱱᱟ ᱢᱮᱱ ᱨᱳᱰ ᱯᱮ ᱧᱮᱞ ᱫᱟᱲᱮᱭᱟᱜ ᱠᱟᱱᱟ, ᱠᱟᱹᱴᱤᱡ ᱡᱩᱢ ᱠᱟᱛᱮᱧ ᱧᱮᱞ ᱦᱚᱪᱚ ᱯᱮᱭᱟ᱾ ᱛᱚ ᱚᱱᱮ ᱡᱚ ᱚᱸᱰᱮ ᱩᱛᱟᱹᱨ ᱜᱮ ᱱᱟᱦᱟᱜ ᱟᱞᱮ ᱚᱲᱟᱜ ᱫᱚ᱾ ᱟᱨ ᱮᱸᱰᱮ ᱠᱷᱚᱱ ᱱᱚᱰᱮ ᱱᱟᱦᱟᱜ ᱤᱧ ᱦᱮᱡ ᱟᱠᱟᱱᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱩᱨ ᱟᱨ ᱛᱤᱱᱟᱹᱜ ᱥᱟᱺᱜᱤᱧ᱾ ᱟᱨ ᱱᱚᱜᱼᱚ ᱱᱚᱝᱠᱟᱛᱮ ᱱᱟᱦᱟᱜ ᱱᱚᱣᱟ ᱟᱞᱮ ᱟᱹᱛᱩ ᱫᱚ ᱱᱟᱦᱟᱜ ᱛᱟᱵᱚᱱ ᱱᱚᱜᱼᱚ ᱱᱚᱝᱠᱟᱛᱮ ᱢᱮᱱᱟᱜᱼᱟ᱾ ᱱᱚᱣᱟ ᱛᱮᱜᱮ ᱱᱟᱦᱟᱜ ᱜᱚᱴᱟ ᱢᱮᱱᱟᱜᱼᱟ᱾ ᱱᱚᱝᱠᱟ ᱛᱮᱫᱚ ᱱᱟᱦᱟᱜ ᱟᱵᱚ ᱥᱟᱱᱛᱟᱲ ᱦᱚᱲᱟᱜ ᱟᱹᱛᱩ ᱫᱤᱥᱚᱢ ᱜᱮ ᱢᱮᱱᱟᱜᱼᱟ ᱱᱚᱝᱠᱟ ᱛᱮᱫᱚ, ᱱᱚᱛᱮ ᱫᱷᱟᱹᱨᱤᱡ᱾ ᱟᱨ ᱱᱚᱛᱮ ᱱᱟᱦᱟᱜ ᱨᱮᱞᱣᱮ ᱥᱴᱮᱥᱚᱱ ᱢᱮᱱᱟᱜᱼᱟ᱾ ᱟᱨ ᱱᱚᱣᱟ ᱫᱷᱟᱨᱮ ᱛᱮᱫᱚ ᱢᱮᱱ ᱨᱳᱰ ᱥᱮᱱ ᱟᱠᱟᱱᱟ ᱱᱟᱦᱟᱜ, ᱟᱵᱚ ᱵᱚᱥ ᱴᱨᱟᱠ ᱠᱚ ᱞᱟᱹᱜᱤᱫ ᱱᱟᱦᱟᱜ ᱥᱮᱱ ᱟᱠᱟᱱᱟ᱾ ᱛᱚ ᱧᱮᱞ ᱠᱮᱜᱼᱟ ᱯᱮ ᱛᱟᱵᱚᱱ ᱱᱟᱦᱟᱜ ᱱᱚᱜᱼᱚ ᱱᱚᱝᱠᱟ ᱱᱚᱛᱮ ᱠᱷᱚᱱ ᱥᱟᱺᱜᱤᱧ ᱥᱮᱫ ᱠᱷᱚᱱ ᱱᱚᱣᱟ ᱨᱮᱭᱟᱜ ᱵᱷᱤᱭᱩ ᱛᱟᱵᱚᱱ᱾ ᱟᱨᱦᱚᱸ ᱵᱚᱱ ᱧᱮᱞᱟ ᱱᱟᱦᱟᱜ᱾ ᱟᱨ ᱱᱤᱛᱚᱜ ᱫᱚ ᱱᱟᱦᱟᱜ ᱜᱟᱛᱮ ᱠᱚ ᱛᱟᱵᱚᱱ ᱢᱮᱨᱚᱢ ᱠᱚᱫᱚᱧ ᱟᱹᱜᱩ ᱠᱮᱫ ᱠᱚᱣᱟ ᱟᱨ ᱠᱷᱟᱹᱲ ᱵᱟᱲᱟ ᱟᱠᱟᱫ ᱠᱚᱣᱟᱹᱧ᱾ ᱟᱨ ᱚᱱᱠᱟᱭ ᱫᱟᱜ ᱠᱮᱜᱼᱟ ᱢᱮᱛᱟᱯᱟᱱ, ᱯᱩᱨᱟᱹ ᱚᱛ ᱨᱮ ᱵᱟᱝ ᱥᱟᱦᱚᱵᱼᱟ, ᱟᱨ ᱩᱱᱟᱹᱜ ᱡᱳᱨᱮ ᱫᱟᱜ ᱠᱮᱜᱼᱟ᱾ ᱟᱨ ᱥᱚᱠᱛᱚ ᱜᱮ ᱡᱳᱨᱮ ᱫᱟᱜ ᱠᱮᱜᱼᱟ᱾ ᱟᱨ ᱱᱤᱛᱚᱜ ᱫᱚ ᱱᱟᱦᱟᱜ ᱚᱲᱟᱜ ᱠᱷᱚᱱ ᱫᱚ ᱚᱰᱚᱠ ᱮᱱᱟᱹᱧ᱾ ᱵᱟᱹᱫᱽ ᱥᱮᱫ ᱤᱧ ᱥᱮᱱᱚᱜ ᱠᱟᱱᱟ ᱛᱟᱵᱚᱱ᱾ ᱟᱨ ᱧᱮᱞ ᱞᱮᱫ ᱤᱧ ᱠᱟᱱᱟ ᱦᱟᱸᱜ ᱯᱮ᱾ ᱟᱫᱚ ᱧᱮᱞᱟᱵᱚᱱ ᱦᱟᱸᱜ ᱵᱟᱹᱫᱽ ᱥᱮᱫ ᱠᱚ ᱪᱮᱫ ᱞᱮᱠᱟ, ᱛᱤᱱᱟᱹᱜ ᱡᱳᱨᱮ ᱫᱟᱜ ᱠᱮᱜᱼᱟ, ᱚᱱᱟ ᱠᱚᱧ ᱧᱮᱞ ᱦᱚᱪᱚ ᱯᱮᱭᱟ ᱦᱟᱸᱜ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱚᱜᱼᱚᱭ ᱪᱮᱫ ᱞᱮᱠᱟ ᱫᱟᱜ ᱞᱤᱸᱡᱤᱭᱮᱱᱟ, ᱢᱟᱱᱮ ᱩᱱᱟᱹᱜ ᱡᱳᱨᱮ ᱫᱟᱜ ᱠᱮᱜᱼᱟ, ᱢᱟᱱᱮ 15-20 ᱢᱤᱱᱤᱴ ᱵᱷᱤᱛᱤᱨ ᱨᱮ, ᱢᱟᱱᱮ ᱪᱮᱫ ᱞᱮᱠᱟ ᱫᱟᱜ ᱮ ᱮᱢ ᱠᱮᱜᱼᱟ, ᱵᱟᱱ ᱠᱮᱜᱼᱟᱭ, ᱧᱮᱞ ᱠᱮᱜᱼᱟ ᱯᱮ, ᱚᱱᱮ ᱩᱱᱟᱹᱜ ᱫᱟᱜ ᱞᱤᱸᱡᱤᱜ ᱠᱟᱱᱟ᱾ ᱟᱨ ᱵᱟᱹᱫᱽ ᱥᱮᱫ ᱠᱚ ᱪᱮᱫ ᱠᱚ ᱪᱤᱠᱟᱹ ᱟᱠᱟᱱᱟ ᱦᱟᱸᱜ ᱤᱧ ᱧᱮᱞ ᱦᱚᱪᱚ ᱯᱮᱭᱟ ᱦᱟᱸᱜ᱾ ᱱᱚᱜᱼᱚ ᱱᱚᱝᱠᱟ ᱛᱟᱵᱚᱱ᱾ ᱟᱨ ᱱᱚᱛᱮ ᱜᱮ ᱱᱟᱦᱟᱜ, ᱦᱚᱱᱛᱮ ᱱᱟᱦᱟᱜ ᱢᱮᱨᱚᱢ ᱫᱚᱧ ᱤᱫᱤ ᱞᱮᱫ ᱠᱚᱣᱟ ᱛᱟᱵᱚᱱ, ᱦᱚᱱᱛᱮ ᱠᱷᱚᱱ ᱱᱟᱦᱟᱜ ᱦᱮᱡ ᱮᱱᱟᱹᱧ ᱱᱟᱦᱟᱜ, ᱫᱟᱜ ᱠᱮᱫ ᱠᱷᱟᱱᱮ ᱞᱟᱜᱟ ᱟᱹᱜᱩ ᱠᱮᱫ ᱠᱚᱣᱟᱧ ᱱᱟᱦᱟᱜ ᱛᱟᱵᱚᱱ᱾ ᱟᱨ ᱧᱮᱞᱮᱫᱼᱟ ᱯᱮ ᱱᱚᱜᱼᱚ ᱱᱚᱝᱠᱟ ᱯᱩᱨᱟᱹ ᱯᱮᱨᱮᱡ ᱮᱱᱟ ᱵᱟᱹᱫᱽ ᱠᱚ ᱡᱚᱛᱚ 15-20 ᱢᱤᱱᱤᱴ᱾ ᱫᱟᱜ ᱨᱮᱭᱟᱜ ᱠᱟᱛᱷᱟ ᱵᱚᱱ ᱧᱮᱞ ᱞᱮᱠᱷᱟᱱ, ᱢᱮᱱ ᱞᱮᱠᱷᱟᱱ ᱫᱚ, ᱟᱨ ᱱᱚᱜᱼᱚ ᱱᱚᱝᱠᱟ ᱱᱟᱦᱟᱜ ᱡᱮ 15 ᱢᱤᱱᱤᱴ ᱨᱮᱭᱟᱜ ᱠᱟᱢᱟᱞ, ᱡᱟᱦᱟᱸ ᱡᱟᱭᱜᱟ ᱨᱮ ᱫᱟᱜ ᱵᱟᱝ ᱛᱟᱦᱮᱸ ᱠᱟᱱᱟ, ᱚᱱᱟ ᱡᱟᱭᱜᱟ ᱠᱚ ᱯᱩᱨᱟᱹ ᱥᱚᱢᱯᱩᱨᱱᱚ ᱯᱷᱤᱞᱟᱯ ᱩᱛᱟᱹᱨ ᱟᱠᱟᱱᱟᱭ᱾ ᱟᱨ ᱱᱚᱜᱼᱚᱭ ᱯᱮ ᱧᱮᱞᱮᱫᱼᱟ, ᱱᱚᱣᱟ ᱵᱟᱹᱫᱽ ᱦᱚᱸᱞᱮ ᱨᱚᱦᱚᱭᱮᱫ ᱛᱟᱦᱮᱱ, ᱟᱨ ᱱᱚᱣᱟ ᱫᱚ ᱵᱷᱟᱸᱜᱟᱴ, ᱢᱟᱱᱮ ᱠᱷᱩᱞᱟᱹ ᱨᱚᱝ ᱜᱮ ᱦᱮᱱᱟᱜ ᱛᱮ ᱱᱤᱛᱚᱝ ᱵᱟᱭ ᱯᱮᱨᱮᱡ ᱟᱠᱟᱱᱟ᱾ ᱟᱨ ᱱᱚᱣᱟ ᱠᱚ ᱮᱥᱮᱫ ᱧᱚᱜ ᱞᱮᱱᱟ, ᱚᱱᱟᱛᱮ ᱱᱚᱣᱟ ᱠᱚ ᱯᱩᱨᱟᱹ ᱪᱮᱸᱭ ᱪᱮᱸᱭ ᱯᱩᱨᱟᱹ ᱯᱮᱨᱮᱡ ᱩᱛᱟᱹᱨ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ, 15 ᱢᱤᱱᱤᱴ ᱵᱷᱤᱛᱟᱹᱨ ᱨᱮᱭᱟᱜ ᱫᱟᱜ ᱪᱮᱫ ᱞᱮᱠᱟ, ᱛᱤᱱᱟᱹᱜ ᱯᱟᱣᱟᱨᱯᱷᱩᱞ ᱫᱟᱜ ᱛᱟᱦᱮᱸ ᱠᱟᱱ ᱛᱟᱦᱮᱸᱫ᱾ ᱱᱚᱝᱠᱟᱱ ᱫᱟᱜ ᱯᱩᱭᱞᱩ ᱛᱷᱚᱨᱚᱧ ᱧᱮᱞ ᱠᱮᱜᱼᱟ ᱱᱚᱣᱟ ᱟᱞᱮ ᱫᱤᱥᱚᱢ ᱨᱮ᱾ ᱟᱨ ᱟᱹᱰᱤ ᱥᱚᱠᱛᱚ ᱫᱟᱜ, ᱟᱨ ᱯᱩᱨᱟᱹ ᱯᱮᱨᱮᱡ ᱩᱛᱟᱹᱨ ᱮᱱᱟ᱾ ᱟᱨ ᱜᱚᱴᱟ ᱜᱮ ᱱᱟᱦᱟᱜ ᱡᱟᱦᱟᱸ ᱡᱟᱭᱜᱟ ᱠᱚᱨᱮ ᱫᱟᱜ ᱵᱟᱝ ᱛᱟᱦᱮᱸ ᱠᱟᱱᱟ, ᱚᱱᱟ ᱡᱟᱭᱜᱟ ᱠᱚ ᱯᱮᱨᱮᱡ ᱩᱛᱟᱹᱨ ᱮᱱᱟ᱾ ᱧᱮᱞᱮᱫᱼᱟ ᱯᱮ ᱛᱟᱵᱚᱱ ᱱᱚᱜᱼᱚ ᱱᱚᱝᱠᱟ ᱱᱟᱦᱟᱜ ᱟᱞᱮ ᱥᱮᱫᱟᱜ ᱫᱨᱤᱥᱥᱚ, ᱢᱟᱱᱮ ᱵᱚᱦᱩᱛ ᱠᱚᱢ ᱥᱚᱢᱚᱭ, 15 ᱢᱤᱱᱤᱴ ᱵᱷᱤᱛᱟᱹᱨ ᱨᱮ ᱫᱟᱜ᱾ ᱟᱨ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱠᱚ ᱧᱮᱞ ᱠᱟᱛᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ? ᱱᱤᱦᱟᱹᱛᱤ ᱵᱷᱟᱵᱚ ᱨᱮ ᱠᱚᱢᱮᱱᱴ ᱠᱟᱛᱮ ᱛᱟᱵᱚ ᱵᱟᱲᱟᱭ ᱦᱚᱪᱚᱧ ᱯᱮ᱾ ᱟᱨ ᱡᱩᱫᱤ ᱯᱮ ᱠᱩᱥᱤᱭᱟᱠᱟᱜᱼᱟ, ᱮᱱᱠᱷᱟᱱ ᱢᱤᱢᱤᱫᱴᱮᱡ ᱞᱟᱭᱤᱠ ᱯᱮ ᱛᱟᱵᱚᱱ ᱟᱨ ᱜᱟᱛᱮ ᱠᱚ ᱴᱷᱮᱱ ᱥᱮᱭᱟᱨ ᱯᱮ᱾ ᱟᱨ ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱠᱟᱛᱮ ᱯᱮ ᱥᱮᱱᱚᱜ ᱯᱮ ᱛᱟᱵᱚᱱ᱾ ᱱᱚᱝᱠᱟ ᱜᱮ ᱱᱟᱦᱟᱜ ᱱᱟᱣᱟ ᱱᱟᱣᱟ ᱵᱷᱤᱰᱤᱭᱳ ᱟᱹᱜᱩᱭᱟᱹᱧ᱾ ᱟᱨ ᱪᱮᱱᱮᱞ ᱠᱚ ᱡᱩᱫᱤ ᱯᱮ ᱥᱟᱵᱥᱠᱨᱟᱭᱤᱵ ᱠᱟᱜᱼᱟ, ᱮᱱᱠᱷᱟᱱ ᱟᱯᱮ ᱴᱷᱮᱱ ᱜᱮ ᱢᱟᱲᱟᱝ ᱵᱷᱤᱰᱤᱭᱳ ᱨᱮᱭᱟᱜ ᱱᱳᱴᱤᱯᱷᱤᱠᱮᱥᱚᱱ ᱥᱮᱱᱚᱜᱼᱟ, ᱤᱧ ᱡᱟᱦᱟᱸ ᱛᱤᱨᱮᱧ ᱟᱯᱞᱳᱰᱟ ᱱᱟᱦᱟᱜ, ᱟᱨ ᱟᱯᱮ ᱜᱮ ᱢᱟᱲᱟᱝ ᱯᱩᱭᱞᱩ ᱧᱮᱞ ᱨᱮᱱ ᱦᱚᱠᱫᱟᱨ ᱯᱮ ᱦᱩᱭᱩᱜᱼᱟ᱾ ᱛᱚ ᱛᱮᱦᱮᱧᱟᱜ ᱵᱞᱚᱜ ᱵᱷᱤᱰᱤᱭᱳ ᱛᱚᱵᱮ ᱱᱚᱛᱮ ᱨᱮᱜᱮ ᱵᱚᱱ ᱢᱩᱪᱟᱹᱫᱮᱜᱼᱟ᱾ ᱢᱟ ᱛᱚᱵᱮ ᱜᱟᱛᱮ ᱠᱚ, ᱛᱟᱦᱮᱸᱭᱮᱱᱟᱹᱧ ᱡᱚᱛᱚ ᱠᱚᱜᱮ ᱢᱩᱪᱟᱹᱫ ᱨᱮ ᱤᱧ ᱯᱟᱦᱴᱟ ᱥᱮᱫ ᱠᱷᱚᱱ ᱡᱚᱦᱟᱨ᱾